ᱱᱩᱭ ᱫᱚ ᱢᱟᱹᱞᱤᱠ ᱦᱚᱸ ᱵᱟᱹᱱᱩᱜ ᱠᱚᱛᱟ ᱠᱚᱣᱟ, ᱥᱮ ᱥᱚᱨᱫᱟᱨ ᱦᱚᱸ ᱵᱟᱹᱱᱩᱜ ᱠᱚᱛᱟ ᱠᱚᱣᱟ, ᱮᱱ ᱨᱮᱦᱚᱸ ᱩᱱᱠᱩ ᱱᱤᱨᱚᱱ ᱫᱤᱱ ᱨᱮᱜᱮ ᱟᱠᱚᱣᱟᱜ ᱡᱚᱢᱟᱜ ᱠᱚ ᱡᱚᱜᱟᱲ ᱡᱚᱝ ᱠᱟᱱᱟ᱾ ᱟᱨ ᱚᱱᱟᱛᱮᱭ ᱢᱮᱱᱮᱫ ᱠᱟᱱᱟ, ᱮ ᱟᱥᱠᱮᱛᱤᱭᱟᱹᱭᱤᱡ, ᱛᱤᱱ ᱦᱟᱹᱱᱤᱡ ᱮᱢ ᱜᱤᱛᱤᱡ ᱠᱚᱜᱼᱟ? ᱛᱤᱱ ᱨᱮᱢ ᱵᱮᱨᱮᱫᱼᱟ? ᱛᱤᱱ ᱨᱮ ᱟᱢᱟᱜ ᱠᱟᱹᱢᱤ ᱠᱚᱫᱚᱢ ᱠᱟᱹᱢᱤᱭᱟ? ᱟᱨ ᱱᱚᱝᱠᱟ ᱜᱮ ᱡᱩᱫᱤ ᱟᱢᱮᱢ ᱪᱟᱞᱟᱜ ᱠᱷᱟᱱ, ᱛᱟᱦᱞᱮ ᱟᱢᱟᱜ ᱰᱤᱝᱜᱽᱨᱟᱹ ᱚᱵᱚᱥᱛᱟ ᱥᱮ ᱚᱠᱩᱞᱟᱹᱱ ᱚᱵᱚᱥᱛᱟ ᱛᱮ ᱟᱢ ᱫᱚᱢ ᱡᱷᱟᱹᱞᱤᱜᱼᱟ᱾ ᱚᱱᱟ ᱦᱮᱡ ᱯᱟᱲᱟᱣ ᱟᱢᱟ ᱟᱨ ᱢᱩᱥᱠᱤᱞ ᱨᱮᱢ ᱯᱟᱲᱟᱜᱼᱟ᱾ ᱟᱫᱚ ᱫᱷᱟᱹᱨᱛᱤ ᱥᱮᱡ ᱛᱮ ᱟᱵᱚᱣᱟᱜ ᱫᱷᱟᱹᱨᱛᱤ ᱡᱤᱭᱚᱱ ᱠᱷᱮᱢᱟᱣ ᱨᱮ ᱱᱚᱜᱼᱚᱭ ᱡᱮ ᱟᱵᱚᱣᱟᱜ ᱠᱩᱲᱦᱤᱭᱟᱹ ᱥᱚᱵᱷᱟᱵ ᱥᱮ ᱟᱥᱠᱤᱛᱤᱭᱟᱹ ᱥᱚᱵᱷᱟᱵ, ᱱᱚᱣᱟ ᱠᱟᱨᱚᱱ ᱛᱮ ᱡᱮᱨᱚᱠᱚᱢ ᱟᱵᱚᱣᱟᱜ ᱵᱮᱠᱛᱤᱜᱚᱛᱚ ᱡᱤᱵᱚᱱ ᱨᱮ ᱥᱮ ᱜᱷᱟᱨᱚᱸᱡᱽ ᱡᱤᱵᱚᱱ ᱨᱮ ᱫᱚ ᱢᱩᱥᱠᱤᱞᱟᱜ ᱦᱮᱡ ᱯᱟᱲᱟᱜ ᱠᱟᱱᱟ, ᱥᱚᱢᱚᱥᱥᱟ ᱦᱮᱡ ᱯᱟᱲᱟᱜ ᱠᱟᱱᱟ, ᱚᱱᱠᱟᱜᱮ ᱢᱟᱹᱥᱤ ᱡᱤᱭᱚᱱ ᱨᱮᱦᱚᱸ ᱡᱩᱫᱤ ᱵᱚᱱ ᱦᱩᱫᱤᱥᱟ ᱟᱨ ᱵᱚᱱ ᱧᱮᱞᱟ, ᱟᱵᱚ ᱢᱟᱹᱥᱤ ᱨᱮ ᱦᱮᱱᱟᱜ ᱵᱚᱱᱟ᱾ ᱡᱤᱥᱩ ᱢᱟᱹᱥᱤ ᱥᱮ ᱤᱥᱚᱨ ᱵᱟᱵᱟ ᱫᱚ ᱟᱵᱚᱨᱮᱱ ᱢᱟᱹᱞᱤᱠ ᱢᱮᱱᱛᱮ ᱵᱚᱱ ᱟᱸᱜᱚᱪ ᱟᱠᱟᱫᱮᱭᱟ᱾